ᱩᱱᱠᱩ ᱦᱚᱲ ᱠᱮᱢᱮᱨᱟ ᱠᱚ᱾ ᱵᱟ, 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 ᱵᱟ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ, ᱛᱚ ᱭᱟᱨ ᱜᱟᱛᱮ ᱠᱚ, ᱟᱯᱮ ᱯᱮ ᱧᱮᱞᱮᱜᱼᱟ ᱵᱷᱩᱥᱜᱩᱰᱩ ᱭᱩᱴᱩᱵᱽ ᱪᱮᱱᱮᱞ, ᱟᱨ ᱱᱚᱣᱟ ᱵᱷᱩᱥᱜᱩᱰᱩ ᱭᱩᱴᱩᱵᱽ ᱪᱮᱱᱮᱞ ᱠᱷᱚᱱ ᱥᱟᱹᱜᱩᱱ ᱟᱛᱟᱝ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱯᱟᱹᱦᱤᱞ ᱨᱮ ᱢᱤᱫᱴᱟᱝ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱜᱼᱟ᱾ ᱱᱚᱣᱟ ᱵᱷᱤᱰᱤᱭᱳ ᱠᱞᱤᱯ ᱨᱮ ᱡᱟᱦᱟᱸ ᱞᱮᱠᱟ ᱧᱮᱞ ᱞᱮᱱᱟ ᱥᱮ ᱵᱟᱲᱟᱭᱚᱜ ᱠᱟᱱᱟ ᱡᱮ ᱵᱚᱞᱮ ᱟᱹᱰᱤ ᱢᱟᱨᱟᱝ ᱞᱩᱴ ᱢᱟᱨ ᱪᱟᱞᱟᱜ ᱠᱟᱱᱟ, ᱟᱨ ᱥᱮ ᱵᱟᱝ ᱧᱮᱞ ᱠᱮᱫ ᱜᱮᱭᱟ ᱯᱮ ᱡᱮ ᱚᱠᱟ ᱞᱮᱠᱟ ᱡᱮ ᱚᱸᱰᱮᱱᱟᱜ ᱡᱟᱵᱚᱛᱤᱭᱚ ᱡᱤᱱᱤᱥ, ᱵᱟᱦᱟ ᱠᱟᱱ, ᱢᱟᱫ ᱠᱟᱱ, ᱯᱳᱥᱴᱟᱨ ᱠᱟᱱ, ᱥᱮ ᱵᱟᱝ ᱱᱟᱱᱟᱱ ᱨᱚᱠᱚᱢ ᱡᱤᱱᱤᱥ ᱞᱩᱴᱯᱟᱴ ᱠᱚ ᱪᱟᱞᱟᱣᱮᱫ ᱠᱟᱱᱟ᱾ ᱡᱟᱦᱟᱸ ᱞᱮᱠᱟ ᱵᱟᱲᱟᱭᱚᱜ ᱠᱟᱱᱟ, ᱱᱚᱣᱟ ᱜᱷᱚᱴᱚᱱᱟ ᱫᱚ ᱵᱷᱚᱜᱽᱱᱟᱰᱤ ᱟᱹᱛᱩ ᱨᱮᱱᱟᱜ ᱠᱟᱱᱟ᱾ ᱦᱮᱸ ᱜᱟᱛᱮ ᱠᱚ, ᱵᱷᱚᱜᱽᱱᱟᱰᱤ ᱟᱹᱛᱩ ᱨᱮᱱᱟᱜ ᱠᱟᱱᱟ᱾ ᱛᱚ ᱭᱟᱨ ᱜᱟᱛᱮ ᱠᱚ, ᱚᱱᱟᱜᱤᱧ ᱵᱟᱲᱟᱭ ᱦᱚᱪᱚ ᱯᱮᱭᱟ ᱡᱮ ᱵᱚᱞᱮ ᱚᱠᱟ ᱞᱮᱠᱟ ᱞᱩᱴᱢᱟᱨ ᱦᱩᱭᱮᱱᱟ᱾ ᱛᱚ ᱚᱱᱟᱜᱤᱧ ᱢᱮᱱᱟ ᱜᱟᱛᱮ ᱠᱚ, ᱟᱯᱮ ᱱᱮᱦᱚᱨ ᱢᱮᱱᱟᱜᱼᱟ, ᱨᱤᱠᱩᱭᱮᱥᱴ ᱢᱮᱱᱟᱜᱼᱟ, ᱡᱟᱦᱟᱸ ᱵᱷᱤᱰᱤᱭᱳ ᱠᱞᱤᱯ ᱢᱮᱱᱟᱜᱼᱟ, ᱱᱤᱛᱚᱝ ᱵᱚᱱ ᱧᱮᱞᱟ ᱟᱨᱤᱧ ᱵᱟᱲᱟᱭ ᱦᱚᱪᱚ ᱵᱚᱱᱟ ᱡᱮ ᱵᱚᱞᱮ ᱚᱱᱟ ᱵᱷᱤᱰᱤᱭᱳ ᱠᱞᱤᱯ ᱨᱮ ᱚᱠᱟ ᱞᱮᱠᱟ ᱞᱩᱴᱢᱟᱨ ᱦᱩᱭ ᱟᱠᱟᱱᱟ᱾ ᱴᱷᱤᱠ ᱜᱮᱭᱟ, ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ᱾ ᱪᱚᱞᱚ ᱛᱟᱦᱞᱮ ᱚᱱᱟ ᱵᱷᱤᱰᱤᱭᱳ ᱠᱞᱤᱯ ᱵᱚᱱ ᱧᱮᱞ ᱯᱟᱹᱦᱤᱞ ᱠᱟᱜ ᱞᱮᱜᱮ᱾ ᱦᱟᱱᱛᱮ ᱠᱚ ᱞᱩᱴ ᱯᱟᱴ ᱫᱟ, ᱧᱮᱞ ᱫᱟᱲᱮ ᱠᱟᱱᱟ ᱯᱮ, ᱠᱟᱡᱟᱠ ᱠᱚ ᱞᱩᱴ ᱯᱟᱴ ᱫᱟ᱾ ᱩᱯᱚᱨ ᱵᱟᱞᱟ, ᱩᱯᱚᱨ ᱵᱟᱞᱟ, ᱩᱯᱚᱨ ᱵᱟᱞᱟ᱾ ᱟᱨᱮ, ᱢᱮᱱ ᱭᱟᱨ᱾ चलो, लूटपाट, लूटपाट। हटो, हटो, थोड़ा, थोड़ा सा। साइड हो जाओ, साइड हो जाओ। ᱟᱨᱮ ᱞᱩᱴᱯᱟᱴ ᱦᱚᱸ ᱧᱮᱞ ᱫᱟᱲᱮᱭᱟᱜ ᱠᱟᱱᱟ ᱯᱮ ᱪᱮᱫ ᱢᱮᱱᱟᱜᱼᱟ᱾ चलो, फ्लाशिंग का ये देखो, हमको ये बहुत चला लूटपाट दा। ᱟᱹᱰᱤ ᱡᱳᱨ ᱚᱣᱟᱨ ᱫᱟ᱾ ᱱᱩᱠᱩ ᱯᱮ ᱧᱮᱞ ᱫᱟᱲᱮᱭᱟᱜ ᱠᱟᱱᱟ, ᱠᱷᱟᱛᱟᱨᱱᱟᱠ᱾ ᱣᱟᱦ, ᱣᱟᱦ, ᱡᱳᱨ ᱞᱟᱜᱟᱣ, ᱡᱳᱨ ᱞᱟᱜᱟᱣ ᱯᱮ᱾ ᱣᱟᱦ ᱵᱟᱝ ᱪᱷᱟᱰᱟᱣ ᱫᱟ ᱩᱱᱠᱩ ᱜᱤᱫᱽᱨᱟᱹ᱾ ᱵᱟᱪᱷᱟᱣ ᱠᱟᱱᱟ᱾ ᱱᱩᱭ ᱵᱟᱪᱷᱟᱣ ᱠᱟᱱᱟ, ᱚᱱᱟ ᱢᱚᱴᱟ ᱵᱟᱪᱷᱟᱣ ᱠᱟᱱᱟ, ᱴᱨᱤᱯᱚᱞ᱾ इसको देखिए। और उधर भी देख लीजिए। ᱟᱨ ᱱᱩᱭ ᱯᱮ, ᱱᱚᱣᱟ ᱫᱚ ᱟᱢ ᱪᱷᱟᱰᱟᱣ ᱠᱮᱫᱟ? ᱚ, ᱟᱪᱪᱷᱟ, ᱴᱷᱤᱠ ᱜᱮᱭᱟ᱾ ᱪᱮᱫ ᱠᱟᱹᱢᱤ ᱨᱮᱢ ᱞᱟᱜᱟᱣ ᱛᱟᱵᱚᱱᱟ ᱱᱚᱣᱟ ᱫᱚ? ᱚᱱᱟ ᱫᱚ ᱚᱲᱟᱜ ᱨᱮᱧ ᱞᱟᱜᱟᱣᱟ, ᱦᱮᱸ ᱥᱮ? ᱥᱟᱹᱲᱤ? ᱪᱚᱞ, ᱪᱚᱞ, ᱱᱩᱠᱩ ᱢᱟ ᱱᱩᱠᱩ ᱜᱤᱫᱽᱨᱟᱹ ᱠᱚ ᱦᱟᱸᱰᱮ ᱟᱹᱰᱤ ᱠᱟᱛᱨᱟ ᱨᱮᱠᱚ ᱪᱷᱟᱰᱟᱣ᱾ ᱠᱟᱦᱟᱸ, ᱠᱟᱦᱟᱸ? ᱦᱟᱸᱰᱮ, ᱦᱟᱸᱰᱮ, ᱵᱟᱢ ᱧᱮᱞ ᱠᱟᱜ᱾ ᱟᱞᱚᱢ ᱟᱫᱚᱜ ᱤᱭᱟᱹ, ᱵᱟᱹᱞᱤᱧ ᱥᱮᱸᱫᱽᱨᱟ ᱢᱮᱭᱟ᱾ ᱥᱟᱭᱤᱰ ᱦᱤᱡᱩᱜ, ᱥᱟᱭᱤᱰ ᱦᱤᱡᱩᱜ᱾ आगे कीजिए, आगे कीजिए थोड़ा। ᱢᱟᱥᱮ ᱚᱱᱟ ᱢᱤᱱᱤᱴ ᱨᱮ ᱚᱸᱰᱮ ᱠᱚ ᱪᱷᱟᱰᱟᱣ ᱪᱟᱵᱟ ᱠᱮᱫᱟ ᱥᱟᱱᱟᱢ᱾ ᱛᱩᱨᱤ ᱫᱚ ᱦᱚᱲᱟᱜ ᱛᱮᱫᱚ ᱠᱚ ᱢᱚᱰᱷᱟᱭᱮᱱᱟ, ᱧᱮᱞ ᱫᱟᱲᱮᱭᱟᱜ ᱠᱟᱱᱟ ᱯᱮ᱾ ᱦᱟᱰ ᱵᱟᱰ, ᱦᱟᱰ ᱵᱟᱰ᱾ ᱦᱟᱱᱟ ᱨᱮᱵᱚᱱ ᱛᱟᱵᱚ ᱦᱟᱸᱰᱮ᱾ ᱪᱚᱞᱚ᱾ ᱧᱮᱞᱮ ᱠᱟᱱᱟ ᱱᱩᱭ᱾ ᱱᱩᱭ ᱦᱟᱯᱳ, ᱩᱱᱤ ᱜᱤᱫᱽᱨᱟᱹ ᱛᱷᱚᱲᱟ ᱵᱚᱱ ᱞᱟᱜᱟ ᱧᱚᱜ ᱠᱟᱱᱟ᱾ ᱳᱭ ᱵᱟᱹᱵᱩ, ᱤᱫᱷᱟᱨ ᱫᱮᱠᱷᱳ, ᱤᱫᱷᱟᱨ, ᱤᱫᱷᱟᱨ, ᱤᱫᱷᱟᱨ᱾ ᱩᱱᱠᱤᱱ ᱢᱮᱲᱦᱮᱫ ᱠᱤᱱ ᱤᱫᱤᱭᱮᱫᱟ ᱠᱤᱱ ᱜᱤᱫᱽᱨᱟᱹ᱾ ᱪᱚᱞᱚ, ᱧᱮᱞ ᱞᱮᱜᱮ ᱵᱚᱱ ᱪᱮᱫ ᱞᱮᱠᱟ᱾ ᱮᱱᱟᱱ ᱵᱷᱤᱛᱤᱨ ᱵᱷᱤᱲ ᱛᱟᱦᱮᱸ ᱠᱟᱱᱛᱮ ᱵᱟᱞᱮ ᱵᱚᱞᱚ ᱫᱟᱲᱮᱭᱟᱫᱟ, ᱱᱤᱛᱚᱜ ᱵᱚᱞᱚ ᱠᱟᱱᱟᱞᱮ ᱪᱮᱫ ᱞᱮᱠᱟ᱾ ᱮ ᱪᱟᱞᱟ᱾ ᱚᱠᱚᱭ ᱠᱚ ᱚᱨ ᱪᱷᱟᱰᱟᱣ ᱠᱟᱱ ᱨᱟᱛ ᱵᱟᱛ ᱥᱟᱰᱮ ᱠᱟᱱᱟ ᱭᱟ? ᱱᱩᱠᱩ ᱠᱚ, ᱱᱩᱠᱩ ᱯᱮ ᱧᱮᱞ ᱫᱟᱲᱮᱭᱟᱜ ᱠᱟᱱᱟ᱾ ᱦᱟᱨᱮ ᱟᱭᱢᱟ ᱵᱟᱦᱟ ᱯᱮ ᱯᱟᱲᱟᱣᱮᱱ᱾ ᱦᱟᱨᱮ, ᱦᱮᱸ ᱢᱟ᱾ ᱚᱱᱟ ᱠᱚ ᱚᱨ ᱪᱟᱜᱟᱲ ᱫᱚᱠᱚ ᱱᱤᱛ ᱦᱚᱸ ᱵᱟᱠᱚ ᱵᱷᱟᱜᱟᱣ ᱠᱟᱱᱟ᱾ किधर से घुसेंगे रे, रास्ता किधर है? हाँ। ᱚᱱᱟ ᱯᱮ ᱧᱮᱞ ᱫᱟᱲᱮᱭᱟᱜ ᱠᱟᱱᱟ ᱩᱱᱠᱩ ᱠᱚᱨᱮ᱾ ᱚᱨ ᱪᱷᱟᱰᱟᱣ ᱫᱚᱠᱚ ᱡᱟᱦᱟᱱᱟᱜ ᱜᱮ᱾ ᱩᱱᱠᱩ ᱚᱱᱟ ᱠᱚᱨᱮ᱾ अंदर बंद है। ᱛᱚ ᱞᱟᱛᱟᱨ ᱞᱟᱛᱟᱨ ᱛᱮᱠᱚ ᱥᱚᱜᱮᱜ ᱠᱟᱱᱟ, ᱚᱱᱛᱮ ᱟᱞᱮ ᱦᱚᱸ ᱞᱟᱛᱟᱨ ᱛᱮᱞᱮ ᱥᱚᱜᱮᱜ ᱠᱟᱱᱟ᱾ ᱦᱮᱸ᱾ ᱱᱚᱜᱼᱚᱭ᱾ ᱦᱳᱭ, ᱥᱟᱵ ᱢᱮ ᱱᱚᱣᱟ ᱦᱚᱸ᱾ ᱩᱱᱤᱧ ᱮᱢᱟ ᱫᱮᱭᱟ ᱦᱟᱱᱛᱮ ᱤᱫᱤ ᱞᱟᱹᱜᱤᱫ ᱩᱱᱤ ᱦᱚᱸ᱾ ᱞᱮ ᱡᱟᱣ, ᱞᱮ ᱡᱟᱣ, ᱞᱮ ᱡᱟᱣ᱾ ᱤᱫᱤ ᱯᱮ, ᱤᱫᱤ ᱯᱮ᱾ ᱛᱚ ᱯᱮ ᱧᱮᱞ ᱫᱟᱲᱮᱭᱟᱠᱚ ᱠᱟᱱᱟ ᱱᱩᱠᱩ᱾ ᱱᱩᱭ ᱵᱟᱹᱵᱩ ᱠᱚᱲᱟ ᱢᱤᱫᱴᱮᱡ ᱱᱚᱣᱟᱭ ᱥᱟᱢᱴᱟᱣ ᱞᱟᱜᱟᱣ ᱠᱟᱱᱟ ᱟᱹᱰᱤ ᱡᱳᱨ᱾ ᱦᱮᱸ, ᱱᱚᱜᱼᱚᱭ᱾ ᱪᱚᱞᱚ, ᱴᱷᱤᱠ ᱜᱮᱭᱟ, ᱥᱟᱢᱴᱟᱣ ᱢᱮ᱾ ᱚᱱᱟ ᱯᱚᱨᱮ ᱱᱩᱠᱩ ᱫᱚ ᱵᱟᱝ ᱠᱟᱱᱟ ᱠᱚ ᱯᱟᱥᱮ ᱪᱷᱟᱰᱟᱣ ᱵᱟᱞᱟ ᱫᱚ᱾ ᱦᱟᱱᱟ ᱟᱲᱮ ᱨᱮ ᱢᱤᱫᱴᱮᱡ ᱦᱮᱱᱟᱭᱟ, ᱟᱹᱰᱤ ᱡᱳᱨᱮ ᱞᱟᱜᱟᱣ ᱠᱟᱫᱟ ᱪᱷᱟᱰᱟᱣ ᱜᱮ᱾ ᱛᱚ, ᱧᱮᱞ ᱯᱮ, ᱟᱹᱰᱤ ᱢᱟᱡᱟ ᱟᱹᱭᱠᱟᱹᱜ ᱠᱟᱱᱟ ᱱᱚᱣᱟ ᱵᱟᱦᱟ ᱫᱚ᱾ वाह, सब ले जाएंगे, सब। ᱩᱱᱠᱩ ᱚᱱᱟ ᱜᱤᱫᱽᱨᱟᱹ ᱠᱚ ᱡᱷᱚᱜᱽᱲᱟᱜ ᱠᱟᱱᱟ, ᱯᱮ ᱧᱮᱞ ᱫᱟᱲᱮᱭᱟᱜ ᱠᱟᱱᱟ᱾ ᱟᱨ ᱤᱫᱤ ᱵᱮᱱ ᱥᱮ ᱵᱟᱹᱵᱩ ᱠᱚᱲᱟ ᱱᱚᱣᱟ ᱱᱚᱜᱼᱚᱭ ᱵᱟᱦᱟ᱾ ᱤᱫᱤ ᱵᱤᱱ, ᱤᱫᱤ ᱵᱤᱱ᱾ ᱵᱟᱵᱮᱱ ᱤᱫᱤᱭᱟ? ᱧᱮᱞ ᱫᱟᱲᱮᱭᱟᱜ ᱠᱟᱱᱟ, ᱯᱩᱨᱟᱹ ᱟᱹᱰᱤ ᱢᱟᱨᱟᱝ ᱛᱟᱦᱮᱸ ᱠᱟᱱᱟ᱾ ᱟᱨ ᱜᱤᱫᱽᱨᱟᱹ ᱠᱚ ᱩᱱᱠᱩ ᱠᱚ ᱤᱫᱤᱭᱮᱫᱟ ᱥᱟᱱᱟᱢ᱾ ᱤᱧ ᱫᱚ ᱟᱨᱠᱤᱧ ᱪᱷᱟᱰᱟᱣ ᱮᱫᱟ ᱯᱷᱨᱟᱱᱥᱤᱥ ᱛᱟᱹᱠᱤᱱ᱾ ᱪᱷᱟᱰᱟᱣ ᱤᱫᱤ ᱠᱚ, ᱡᱟᱦᱟᱸᱭ ᱠᱚ ᱪᱷᱟᱰᱟᱣ ᱤᱫᱤᱭᱮᱫᱟ, ᱚᱱᱟᱛᱮ ᱟᱞᱦᱚᱸ ᱡᱩᱫᱤ ᱠᱚ ᱪᱷᱟᱰᱟᱣ ᱠᱚᱫᱚ ᱵᱟᱞᱮ ᱵᱟᱛᱟᱣᱟ ᱛᱚ, ᱪᱷᱟᱰᱟᱣ ᱨᱟᱴ ᱯᱟᱴᱟᱣ ᱢᱮ᱾ मेरे लिए भी रे, मेरे लिए भी। सीढ़ी किधर है, सीढ़ी? कहाँ? ᱯᱟᱴ ᱵᱟᱦᱟ ᱠᱚ ᱥᱟᱱᱟᱢ ᱠᱚ ᱞᱮᱵᱮᱫ ᱜᱮᱡᱮᱨ ᱪᱟᱵᱟᱭᱮᱱᱟ ᱱᱩᱠᱩ ᱵᱚᱫᱢᱟᱥ ᱱᱮᱠᱟᱨ᱾ ᱪᱮᱫ ᱢᱮᱛᱟ ᱠᱚᱣᱟ? ᱛᱚ ᱭᱟᱨ ᱜᱟᱛᱮ ᱠᱚ, ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱫᱟ ᱟᱨ ᱵᱚᱱ ᱵᱟᱲᱟᱭ ᱠᱮᱫᱟ ᱥᱮ ᱧᱮᱞᱚᱜ ᱠᱟᱱᱟ, ᱟᱹᱰᱤ ᱟᱭᱢᱟ ᱜᱟᱱ ᱥᱟᱱᱛᱟᱞ ᱵᱚᱭᱦᱟ ᱥᱮ ᱜᱚᱜᱚ ᱦᱚᱲ ᱠᱚᱵᱚᱱ ᱧᱮᱞ ᱠᱮᱫ ᱠᱚᱣᱟ, ᱥᱮ ᱵᱟᱝ ᱟᱭᱢᱟ ᱟᱭᱢᱟ ᱜᱤᱫᱽᱨᱟᱹ ᱦᱚᱸᱵᱚᱱ ᱧᱮᱞ ᱠᱮᱫ ᱠᱚᱣᱟ, ᱛᱤᱱᱟᱹᱜ ᱠᱟᱡᱟᱠ ᱠᱚ ᱞᱩᱴ ᱠᱮᱫᱟ ᱚᱸᱰᱮ, ᱦᱮᱸ ᱥᱮ ᱵᱟᱝ? ᱛᱤᱱᱟᱹᱜ ᱠᱟᱡᱟᱠ ᱠᱚ ᱞᱩᱴ ᱠᱮᱫᱟ ᱟᱨ ᱚᱠᱚᱭ ᱦᱚᱸ ᱚᱸᱰᱮ ᱢᱟᱱᱟ ᱞᱟᱹᱜᱤᱫ ᱛᱮ ᱵᱟᱝᱠᱚ ᱛᱤᱸᱜᱩ ᱡᱟᱸᱜᱮᱭᱟᱜ ᱠᱟᱱᱟ, ᱦᱮᱸ ᱥᱮ ᱵᱟᱝ? ᱵᱟᱠᱚ ᱛᱤᱸᱜᱩ ᱡᱟᱸᱜᱮᱜ ᱠᱟᱱᱟ ᱡᱮ ᱵᱚᱞᱮ ᱦᱟᱯᱳᱭ ᱛᱤᱸᱜᱩ ᱯᱮ, ᱟᱞᱚᱯᱮ ᱱᱚᱝᱠᱟᱭᱟ᱾ ᱛᱚ ᱭᱟᱨ ᱜᱟᱛᱮ ᱠᱚ, ᱤᱧ ᱵᱟᱲᱟᱭ ᱦᱚᱪᱚᱭᱮᱫ ᱯᱮᱭᱟ, ᱱᱚᱣᱟ ᱡᱟᱦᱟᱸ ᱜᱷᱚᱴᱱᱟ ᱠᱟᱱᱟ, ᱱᱚᱣᱟ ᱜᱷᱚᱴᱱᱟ ᱫᱚ ᱵᱷᱚᱜᱽᱱᱟᱰᱤ ᱟᱹᱛᱩ ᱨᱮᱱᱟᱜ ᱠᱟᱱᱟ᱾ ᱟᱨ ᱡᱟᱦᱟᱸ ᱞᱮᱠᱟ ᱵᱟᱲᱟᱭᱚᱜ ᱠᱟᱱᱟ, ᱚᱱᱟ ᱵᱷᱚᱜᱽᱱᱟᱰᱤ ᱟᱹᱛᱩ ᱨᱮ ᱱᱟᱦᱟᱜ ᱟᱵᱚᱨᱮᱱ ᱢᱩᱠᱷᱭᱚᱢᱚᱱᱛᱨᱤ ᱡᱟᱦᱟᱸᱭ ᱫᱚ ᱦᱮᱢᱚᱱᱛ ᱥᱚᱨᱮᱱ ᱟᱨ ᱟᱡᱨᱮᱱ ᱵᱟᱹᱦᱩ ᱠᱩᱲᱤ ᱠᱚᱞᱯᱚᱱᱟ ᱥᱚᱨᱮᱱ ᱠᱤᱱ ᱦᱮᱡ ᱞᱮᱱᱟ᱾ ᱟᱨ ᱱᱚᱣᱟ ᱡᱟᱦᱟᱸ ᱞᱩᱴ ᱢᱟᱨ ᱵᱚᱱ ᱧᱮᱞ ᱠᱮᱫᱟ ᱥᱮ ᱞᱩᱴᱟᱹᱣᱮᱫ ᱠᱟᱱᱟ ᱠᱚ, ᱱᱟᱦᱟᱜ ᱱᱚᱣᱟ ᱞᱩᱴᱟᱹᱣ ᱫᱚ ᱱᱟᱦᱟᱜ ᱩᱱᱠᱤᱱᱟᱜ ᱢᱤᱴᱤᱝ ᱛᱟᱦᱮᱸ ᱠᱟᱱᱟ᱾ ᱚᱸᱰᱮ ᱚᱱᱟ ᱢᱤᱴᱤᱝ ᱦᱩᱭ ᱵᱟᱲᱟ ᱠᱟᱛᱮ ᱱᱟᱦᱟᱜ ᱡᱚᱠᱷᱚᱱ ᱠᱤᱱ ᱪᱟᱞᱟᱣ ᱮᱱᱟ, ᱚᱱᱟ ᱪᱟᱞᱟᱣ ᱛᱟᱭᱚᱢ ᱨᱮᱱᱟᱜ ᱠᱟᱱᱟ ᱱᱟᱦᱟᱜ ᱱᱚᱣᱟ ᱫᱚ᱾ ᱴᱷᱤᱠ ᱜᱮᱭᱟ᱾ ᱛᱚ ᱭᱟᱨ ᱜᱟᱛᱮ ᱠᱚ, ᱱᱚᱣᱟ ᱫᱚ ᱠᱳᱱᱳ ᱵᱮᱯᱟᱨ ᱜᱮ ᱵᱟᱝ ᱠᱟᱱᱟ, ᱠᱳᱱᱳ ᱠᱟᱛᱷᱟ ᱜᱮ ᱵᱟᱝ ᱠᱟᱱᱟ, ᱠᱳᱱᱳ ᱡᱷᱟᱢᱮᱞᱟ ᱨᱮᱱᱟᱜ ᱵᱤᱥᱚᱭ ᱜᱮ ᱵᱟᱝ ᱠᱟᱱᱟ᱾ ᱛᱚ ᱭᱟᱨ ᱜᱟᱛᱮ ᱠᱚ, ᱱᱚᱰᱮᱱᱟᱜ ᱱᱤᱭᱚᱢ ᱫᱚ ᱱᱚᱝᱠᱟ ᱠᱟᱱᱟ ᱡᱮ ᱵᱚᱞᱮ ᱱᱩᱠᱩ ᱟᱵᱚ ᱥᱟᱱᱛᱟᱲ ᱵᱚᱭᱦᱟ ᱱᱚᱝᱠᱟ ᱫᱚ ᱩᱪᱤᱛ ᱫᱚ ᱵᱟᱝ ᱛᱟᱦᱮᱸ ᱠᱟᱱᱟ ᱞᱩᱴ ᱨᱮᱱᱟᱜ ᱫᱚ᱾ ᱠᱟᱨᱚᱱ ᱪᱮᱫᱟᱜ ᱥᱮ ᱟᱯᱮ ᱯᱮ ᱵᱟᱲᱟᱭ ᱜᱮᱭᱟ ᱮᱴᱟᱜ ᱡᱟᱹᱛᱤ ᱢᱚᱫᱽᱫᱷᱮ ᱨᱮᱫᱚ ᱱᱚᱝᱠᱟ ᱫᱚ ᱵᱟᱝ ᱦᱩᱭᱩᱜᱚᱜᱼᱟ, ᱦᱮᱸ ᱥᱮ ᱵᱟᱝ? ᱛᱚᱵᱮ ᱟᱵᱚ ᱦᱚᱲ ᱜᱮ ᱵᱟᱝᱵᱚᱱ ᱵᱩᱡᱷᱟᱹᱣᱮᱫ ᱠᱟᱱᱟ ᱟᱨ ᱦᱚᱸᱜᱼᱚ ᱱᱚᱝᱠᱟ ᱞᱩᱴ ᱮᱫᱟᱵᱚᱱ᱾ ᱞᱩᱴ ᱫᱚ ᱦᱚᱸᱜᱼᱚ ᱱᱚᱝᱠᱟ ᱮᱱᱛᱮᱫ ᱱᱚᱣᱟ ᱡᱟᱦᱟᱸ ᱥᱳᱥᱟᱞ ᱢᱤᱰᱤᱭᱟ ᱨᱮ ᱪᱷᱩᱲᱟᱜ ᱠᱟᱱᱟ, ᱯᱟᱥᱱᱟᱜ ᱠᱟᱱᱟ, ᱛᱮ ᱞᱮᱠᱟᱛᱮ ᱱᱟᱦᱟᱜ ᱟᱵᱚ ᱥᱟᱱᱛᱟᱞ ᱥᱚᱢᱟᱡᱽ ᱨᱮᱱ ᱦᱚᱲ ᱟᱹᱰᱤ ᱞᱟᱛᱟᱨ ᱥᱮᱫ ᱵᱚᱱ ᱧᱩᱨ ᱪᱟᱞᱟᱜ ᱠᱟᱱᱟ᱾ ᱟᱨ ᱮᱴᱟᱜ ᱮᱴᱟᱜ ᱡᱟᱹᱛ ᱦᱚᱸ ᱥᱮ ᱞᱟᱹᱴᱩ ᱞᱟᱹᱴᱩ ᱱᱮᱛᱟ ᱢᱚᱱᱛᱨᱤ ᱥᱮ ᱟᱨᱦᱚᱸ ᱞᱟᱹᱴᱩ ᱯᱚᱫ, ᱞᱟᱹᱴᱩ ᱞᱮᱵᱮᱞ ᱨᱮᱱ ᱦᱚᱲ ᱡᱟᱦᱟᱸ ᱠᱚ ᱱᱚᱣᱟ ᱵᱷᱤᱰᱤᱭᱳ ᱠᱞᱤᱯ ᱠᱚ ᱧᱮᱞ ᱧᱟᱢᱟ ᱥᱮ ᱠᱚ ᱧᱮᱞ ᱛᱤᱭᱟᱹᱜᱟ, ᱛᱟᱦᱚᱞᱮ ᱩᱱᱠᱩ ᱟᱵᱚᱣᱟᱜ ᱡᱮ ᱵᱚᱞᱮ ᱡᱟᱹᱛᱤ ᱨᱮᱱᱟᱜ ᱵᱟᱨᱮᱛᱮ ᱪᱮᱫ ᱞᱮᱠᱟ ᱠᱚ ᱥᱳᱪᱟ, ᱪᱮᱫ ᱞᱮᱠᱟ ᱠᱚ ᱜᱩᱱᱟᱹᱱᱚᱜᱼᱟ᱾ ᱛᱚ ᱦᱚᱸᱜᱼᱚ ᱱᱚᱣᱟ ᱠᱟᱨᱚᱱ ᱛᱮᱜᱮ ᱟᱵᱚ ᱫᱚ ᱫᱤᱠᱩ ᱯᱩᱥᱤ ᱫᱚ ᱱᱟᱦᱟᱜ ᱟᱹᱰᱤ ᱞᱟᱛᱟᱨ ᱨᱮ ᱫᱚᱦᱚ ᱵᱚᱱ ᱠᱚ ᱪᱮᱥᱴᱟᱭᱟ, ᱠᱟᱨᱚᱱ ᱩᱱᱠᱩ ᱠᱚ ᱵᱟᱲᱟᱭᱟ ᱱᱩᱠᱩ ᱫᱚ ᱞᱟᱦᱟ ᱠᱷᱚᱡ ᱠᱚ ᱡᱟᱝᱞᱤ ᱜᱮᱭᱟ ᱟᱨ ᱡᱟᱝᱞᱤ ᱞᱮᱠᱟ ᱜᱮᱠᱚ ᱵᱮᱵᱚᱦᱟᱨᱟ, ᱱᱚᱝᱠᱟ ᱠᱚ ᱢᱮᱱᱟ᱾ ᱚᱱᱟ ᱠᱟᱨᱚᱱ ᱛᱮ ᱟᱵᱚ ᱫᱚ ᱦᱟᱨ ᱴᱟᱭᱤᱢ ᱚᱛᱟ ᱟᱨ ᱚᱛᱟ ᱨᱮᱠᱚ ᱫᱚᱦᱚ ᱵᱚᱱᱟ, ᱡᱟᱛᱮ ᱟᱵᱚ ᱵᱟᱝ ᱵᱚᱱ ᱪᱮᱛᱟᱱ ᱫᱟᱲᱮᱭᱟᱜ᱾ ᱴᱷᱤᱠ ᱜᱮᱭᱟ, ᱛᱚ ᱭᱟᱨ ᱜᱟᱛᱮ ᱠᱚ, ᱚᱱᱟᱜᱤᱧ ᱢᱮᱱᱟ, ᱱᱚᱣᱟ ᱨᱮᱱᱟᱜ ᱠᱳᱱᱳ ᱴᱮᱱᱥᱮᱱ ᱵᱟᱹᱱᱩᱜᱼᱟ, ᱱᱚᱣᱟ ᱨᱮᱱᱟᱜ ᱠᱳᱱᱳ ᱪᱤᱱᱛᱟᱹ ᱨᱮᱱᱟᱜ ᱠᱟᱨᱚᱱ ᱵᱟᱹᱱᱩᱜᱼᱟ᱾ ᱴᱷᱤᱠ ᱜᱮᱭᱟ, ᱵᱟᱥ ᱠᱷᱟᱹᱞᱤ ᱦᱮᱸ ᱱᱤᱭᱟᱹ ᱜᱮ ᱟᱵᱚᱣᱟᱜ ᱵᱷᱩᱞ ᱦᱩᱭᱱᱟ ᱡᱮ ᱵᱚᱞᱮ ᱟᱵᱚ ᱵᱷᱤᱰᱤᱭᱳ ᱵᱚᱱ ᱟᱯᱞᱳᱰ ᱠᱮᱫᱟ ᱵᱮᱱᱟᱣ ᱠᱟᱛᱮ᱾ ᱛᱚ ᱪᱮᱫᱟᱜ ᱵᱚᱱ ᱟᱯᱞᱳᱰ ᱠᱮᱫᱟ? ᱞᱩᱴ ᱮᱫᱟ ᱵᱚᱱ, ᱚᱸᱰᱮ ᱵᱚᱱ ᱞᱩᱴᱟᱹᱣᱮᱫ ᱠᱟᱱᱟ, ᱢᱮᱱᱠᱷᱟᱱ ᱵᱷᱤᱰᱤᱭᱳ ᱟᱯᱞᱳᱰ ᱨᱮᱱᱟᱜ ᱡᱟᱹᱨᱩᱲ ᱫᱚ ᱪᱮᱫ ᱠᱟᱱᱟ? ᱚᱱᱟ ᱠᱟᱱ ᱜᱮᱭᱟ ᱜᱟᱹᱞᱛᱤ ᱫᱚ ᱟᱵᱚᱣᱟᱜ᱾ ᱛᱚ ᱱᱚᱝᱠᱟ ᱫᱚ ᱩᱪᱤᱛ ᱵᱟᱝ ᱛᱟᱦᱮᱸ ᱠᱟᱱᱟ, ᱡᱟᱱᱮ ᱟᱱᱡᱟᱱᱮ ᱵᱚᱱ ᱠᱟᱹᱢᱤ ᱠᱮᱫᱟ ᱱᱚᱝᱠᱟ, ᱟᱨ ᱱᱚᱝᱠᱟ ᱫᱚ ᱟᱞᱚ ᱦᱩᱭᱩᱜ ᱛᱟᱵᱚᱱ ᱢᱟ᱾ ᱠᱟᱨᱚᱱ ᱪᱮᱫᱟᱜ ᱥᱮ ᱟᱵᱚ ᱵᱟᱠᱷᱟᱡ ᱞᱟᱛᱟᱨ ᱥᱮᱫ ᱵᱚᱱ ᱧᱩᱨᱩ ᱪᱟᱞᱟᱜ ᱠᱟᱱᱟ᱾ ᱛᱚ ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱜᱮ ᱢᱩᱪᱟᱹᱫ ᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾